ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱛᱚ ᱥᱟᱱᱟᱢ ᱠᱚᱜᱮ ᱞᱮ ᱥᱟᱲᱮ ᱜᱚᱰ ᱡᱚᱦᱟᱨ᱾ ᱛᱮᱦᱮᱧ ᱫᱚ ᱵᱤᱦᱟᱨ ᱨᱮᱱᱟᱜ ᱡᱟᱦᱟᱸ ᱜᱷᱚᱴᱚᱱᱟ ᱠᱚ ᱦᱩᱭᱩᱜ ᱠᱟᱱᱟ, ᱚᱱᱟ ᱠᱚ ᱠᱟᱹᱴᱤᱡ ᱵᱚᱱ ᱧᱮᱞᱟ ᱟᱨ ᱚᱱᱟ ᱠᱚ ᱱᱤᱭᱮ ᱜᱮ ᱠᱟᱹᱴᱤᱡ ᱵᱚᱱ ᱜᱟᱯᱟᱞ ᱢᱟᱨᱟᱜᱼᱟ᱾ ᱪᱚᱞᱚ ᱛᱟᱦᱚᱞᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱯᱳᱭᱞᱳ ᱨᱮ ᱢᱟᱱᱰᱤ ᱵᱟᱨᱮ ᱡᱟ ᱵᱷᱤᱰᱤᱭᱳ ᱯᱷᱩᱴᱮᱡᱽ, ᱚᱱᱟ ᱠᱟᱹᱴᱤᱡ ᱵᱚᱱ ᱧᱮᱞ ᱞᱮᱜᱮ᱾ ᱯᱷᱟᱨᱡᱤ ᱯᱷᱟᱨᱡᱤ ᱠᱟᱜᱚᱡᱽ ᱠᱚ ᱵᱮᱱᱟᱣ ᱦᱚᱪᱚ ᱟᱠᱟᱫᱟ᱾ ᱚᱱᱟ ᱠᱟᱜᱚᱡᱽ ᱠᱚ ᱩᱫᱩᱜ ᱮᱫᱟ, ᱟᱨ ᱞᱮ ᱥᱤᱭᱳᱜ ᱠᱟᱱ ᱠᱷᱟᱡ ᱫᱚᱠᱚ ᱫᱟᱹᱲ ᱟᱹᱜᱩᱭᱮᱫᱟ ᱜᱩᱞᱤ ᱵᱟᱱᱫᱩᱠ ᱞᱟᱹᱭᱛᱮ᱾ ᱯᱷᱟᱨᱡᱤ ᱠᱟᱜᱚᱡᱽ, ᱟᱨ ᱚᱱᱟ ᱠᱟᱜᱚᱡᱽ ᱩᱫᱩᱜ ᱠᱟᱛᱮ ᱠᱚ ᱢᱮᱛᱟᱣ ᱠᱟᱱᱟ, "ᱟᱞᱚᱯᱮ ᱥᱤᱭᱟ᱾" ᱟᱞᱮᱭᱟᱜ ᱵᱩᱫᱷᱤ ᱦᱚᱸ ᱵᱟᱝ ᱛᱟᱦᱮᱸ ᱠᱟᱱᱟ᱾ ᱟᱨ ᱵᱟᱠᱚ ᱥᱤ ᱦᱚᱪᱚ ᱟᱞᱮ ᱠᱟᱱᱟ ᱱᱤᱛ ᱫᱚ᱾ ᱟᱞᱮ ᱨᱮᱱ ᱜᱤᱫᱽᱨᱟᱹ ᱠᱚᱫᱚ ᱨᱮᱸᱜᱮᱡ ᱛᱮ ᱫᱤᱱᱟᱹᱢ ᱦᱤᱞᱳᱜ ᱜᱮ ᱟᱞᱮ ᱵᱟᱞᱮ ᱟᱲᱟᱜᱟ, ᱜᱚᱡᱚᱜ ᱨᱮᱦᱚᱸ ᱞᱮ ᱵᱟᱞᱮ ᱟᱲᱟᱜᱟ᱾ ᱦᱮᱸ, ᱵᱟᱱᱫᱩᱠ ᱞᱟᱹᱭ ᱛᱮᱦᱚᱸ ᱠᱚ ᱦᱤᱡᱩᱜ ᱠᱟᱱ ᱜᱮᱭᱟ᱾ ᱟᱫᱚᱢ ᱴᱟᱨᱦᱟᱣ ᱫᱟᱲᱮᱭᱟᱜᱼᱟ ᱟᱵᱚ ᱚᱱᱟ ᱜᱩᱞᱤ ᱦᱤᱡᱩᱜ ᱠᱷᱟᱡ? ᱮᱠᱫᱚᱢ ᱴᱟᱨᱦᱟᱣᱟ᱾ ᱦᱮᱸ᱾ ᱚᱱᱟ ᱞᱟᱹᱜᱤᱫ ᱛᱮ ᱟᱜᱼᱥᱟᱨ ᱠᱚ ᱢᱮᱱᱟᱜ ᱛᱤᱧᱟᱹ᱾ ᱴᱮᱸᱜᱚᱡ ᱢᱮᱱᱟᱜᱼᱟ᱾ ᱟᱨ ᱱᱤᱛᱚᱜ ᱵᱷᱤᱰᱤᱭᱳ ᱯᱮ ᱧᱮᱞ ᱠᱮᱫᱟ, ᱰᱷᱮᱨ ᱢᱟᱨᱟᱝ ᱠᱞᱤᱯ᱾ ᱱᱚᱣᱟ ᱠᱞᱤᱯ ᱫᱚ ᱦᱟᱸᱜ ᱯᱩᱨᱱᱤᱭᱟ ᱡᱮᱞᱟ ᱥᱤᱝᱜᱷᱤᱭᱟ ᱯᱚᱧᱪᱟᱭᱮᱛ ᱨᱮᱱᱟᱜ ᱢᱤᱫᱴᱟᱝ ᱵᱟᱥᱚᱱᱛᱯᱩᱨ ᱟᱛᱳ ᱠᱟᱱᱟ, ᱚᱸᱰᱮᱱᱟᱜ ᱠᱟᱱᱟ᱾ ᱡᱟᱦᱟᱸ ᱨᱮᱫᱚ ᱵᱤᱦᱟᱨ ᱯᱮ ᱢᱮᱱ ᱫᱟᱲᱮᱭᱟᱜᱼᱟ ᱥᱤᱫᱷᱟᱹ ᱥᱤᱫᱷᱟᱹ, ᱡᱮ ᱵᱚᱞᱮ ᱵᱤᱦᱟᱨ ᱨᱮ ᱱᱤᱛᱚᱜ ᱥᱤᱫᱷᱟᱹ ᱛᱮ ᱱᱚᱣᱟ ᱠᱟᱛᱷᱟ ᱵᱩᱡᱷᱟᱹᱣ ᱯᱮ ᱡᱮ ᱥᱟᱱᱛᱟᱲ ᱪᱮᱛᱟᱱ ᱨᱮ ᱯᱩᱨᱟᱹ ᱱᱟᱦᱟᱪᱟᱨ ᱪᱟᱹᱞᱩ ᱟᱠᱟᱱᱟ, ᱯᱩᱨᱟᱹ ᱢᱟᱱᱮ ᱯᱩᱨᱟᱹ᱾ ᱢᱚᱛᱞᱚᱵ ᱟᱯᱮ ᱚᱸᱰᱮ ᱞᱟᱜᱽᱵᱷᱟᱜᱽ 100 ᱮᱠᱚᱨ ᱠᱷᱚᱱ ᱦᱚᱸ ᱡᱟᱫᱟ ᱚᱛ ᱢᱮᱱᱟᱜ ᱛᱟᱠᱚᱣᱟ ᱱᱩᱠᱩᱣᱟᱜ, ᱡᱟᱦᱟᱸ ᱫᱚ ᱵᱟᱯ ᱫᱟᱫᱟ ᱠᱷᱚᱱ ᱠᱚ ᱥᱤ ᱦᱤᱡᱩᱜ ᱠᱟᱱ ᱛᱟᱦᱮᱱᱟ᱾ ᱟᱨ ᱱᱤᱛᱚᱜ ᱚᱸᱰᱮ ᱠᱩᱪᱷᱩ ᱫᱤᱠᱩ, ᱠᱩᱪᱷᱩ ᱪᱷᱟᱹᱛᱤᱠ ᱵᱟᱱᱫᱩᱠ ᱟᱱᱛᱮ, ᱜᱩᱞᱤ ᱟᱱᱛᱮ, ᱦᱟᱹᱢ ᱟᱱᱛᱮ ᱦᱮᱡ ᱠᱟᱛᱮ ᱱᱩᱠᱩ ᱵᱚᱛᱚᱨ ᱦᱚᱪᱚ ᱠᱚ ᱥᱮ ᱱᱩᱠᱩ ᱪᱮᱛᱟᱱ ᱨᱮ ᱦᱟᱢᱞᱟ, ᱱᱩᱠᱩ ᱛᱟᱞᱟᱨᱮ ᱡᱟᱦᱟᱸ ᱞᱮᱠᱟᱛᱮ ᱢᱤᱫᱴᱟᱝ ᱵᱚᱛᱚᱨ ᱯᱟᱭᱫᱟ ᱦᱚᱪᱚ, ᱚᱱᱟ ᱨᱮᱱᱟᱜ ᱠᱚ ᱪᱮᱥᱴᱟᱭᱮᱫ ᱠᱟᱱᱟ᱾ ᱟᱨ ᱠᱟᱛᱷᱟ ᱢᱟ ᱱᱚᱛᱮ ᱴᱩᱭᱤᱥᱴ ᱨᱮᱱᱟᱜ ᱠᱟᱛᱷᱟ ᱢᱟ ᱱᱚᱣᱟ ᱠᱟᱱᱟ ᱡᱮ ᱵᱚᱞᱮ ᱚᱸᱰᱮ ᱞᱟᱦᱟ ᱠᱚ ᱪᱟᱥᱵᱟᱥᱮᱫ ᱛᱟᱦᱮᱱᱟ, ᱢᱮᱱᱠᱷᱟᱱ ᱱᱤᱛᱚᱜ ᱱᱚᱝᱠᱟ ᱦᱩᱭᱩᱜ ᱠᱟᱱᱛᱮ ᱵᱟᱠᱚ ᱪᱟᱥ ᱫᱟᱲᱮ ᱠᱟᱣᱫᱟ ᱟᱭᱢᱟ ᱫᱤᱱ ᱠᱷᱚᱱ᱾ ᱵᱩᱡᱷᱟᱹᱣ ᱫᱟᱲᱮᱭᱟᱜ ᱯᱮ, ᱤᱧ ᱯᱩᱨᱟᱹ ᱵᱷᱟᱭᱨᱟᱞ ᱵᱷᱤᱰᱤᱭᱳᱧ ᱩᱫᱩᱜ ᱟᱯᱮ ᱠᱟᱱᱟ, ᱯᱩᱨᱟᱹ ᱡᱟᱦᱟᱸ ᱫᱚ NH news Bihar ᱚᱸᱰᱮ ᱥᱮᱱ ᱠᱟᱛᱮ ᱠᱟᱵᱷᱟᱨ ᱟᱠᱟᱫ ᱟᱭ ᱟᱨ ᱠᱩᱞᱤ ᱟᱠᱟᱫ ᱠᱚᱣᱟ, ᱛᱚ ᱚᱱᱟ ᱠᱚ ᱡᱚᱛᱚ ᱰᱤᱴᱮᱞᱥ ᱤᱧ ᱩᱫᱩᱜ ᱟᱯᱮ ᱠᱟᱱᱟ᱾ ᱤᱥᱠᱮ ᱵᱟᱫ ᱵᱷᱤᱰᱤᱭᱳ ᱥᱮᱫ ᱞᱟᱦᱟ ᱨᱮᱵᱚᱱ ᱠᱟᱛᱷᱟᱭᱮᱫᱟ᱾ ᱟᱯᱮ ᱧᱮᱞ ᱯᱮ, ᱱᱩᱠᱩ ᱟᱠᱚ ᱛᱮᱜᱮ ᱟᱠᱚᱣᱟᱜ ᱫᱚᱨᱚᱫ ᱠᱚ ᱞᱟᱹᱭᱟ ᱡᱮ ᱱᱤᱛᱚᱜ ᱪᱮᱫ ᱞᱮᱠᱟ ᱠᱚ ᱛᱟᱦᱮᱱ ᱠᱟᱱᱟ ᱟᱨ ᱱᱤᱛᱚᱜ ᱪᱮᱫ ᱞᱮᱠᱟ ᱥᱛᱷᱤᱛᱤ ᱨᱮ ᱢᱮᱱᱟᱜ ᱠᱚᱣᱟ ᱟᱨ ᱚᱸᱰᱮ ᱪᱮᱫ ᱪᱮᱫ ᱦᱩᱭᱩᱜ ᱠᱟᱱᱟ ᱢᱮᱱᱛᱮ᱾ ᱦᱮᱸ, ᱟᱵᱮᱱᱟᱜ ᱧᱩᱛᱩᱢ ᱞᱟᱹᱭ ᱵᱮᱱ ᱞᱟᱦᱟᱨᱮ᱾ ᱤᱧᱟᱹᱜ ᱧᱩᱛᱩᱢ ᱫᱚ ᱩᱢᱮᱥ ᱵᱮᱥᱨᱟ᱾ ᱩᱢᱮᱥ ᱵᱮᱥᱨᱟ᱾ ᱟᱛᱳ ᱧᱩᱛᱩᱢ ᱫᱚ ᱵᱚᱥᱚᱱᱛᱯᱩᱨ, ᱯᱚᱧᱪᱟᱭᱮᱛ ᱥᱤᱝᱜᱷᱤᱭᱟᱹ, ᱯᱨᱚᱠᱷᱚᱸᱰ ᱥᱨᱤᱱᱚᱜᱚᱨ, ᱡᱮᱞᱟ ᱯᱩᱨᱱᱤᱭᱟ ᱨᱮᱱ ᱠᱟᱱᱟᱞᱮ᱾ ᱟᱪᱪᱷᱟ᱾ ᱡᱚ ᱱᱤᱭᱟᱹ ᱟᱯᱮ ᱠᱷᱮᱛ ᱯᱮ ᱡᱩᱛ ᱟᱵᱟᱫᱮᱫ ᱠᱟᱱ ᱛᱟᱦᱮᱸᱫ, ᱛᱤᱱᱟᱹᱜ ᱫᱤᱱ ᱠᱷᱚᱱ ᱯᱮ ᱠᱷᱮᱛ ᱯᱮ ᱡᱩᱛ ᱟᱵᱟᱫᱮᱫ ᱛᱟᱦᱮᱸᱫ? ᱥᱮᱫᱟᱭ ᱠᱷᱚᱡ, ᱥᱮᱫᱟᱭ ᱡᱟᱢᱟᱱᱟ ᱠᱷᱚᱡ ᱱᱚᱣᱟ ᱠᱚᱨᱮ ᱦᱚᱲ ᱜᱮ ᱵᱟᱠᱚ ᱛᱟᱦᱮᱸ ᱠᱟᱱᱟ᱾ ᱯᱩᱨᱱᱤᱭᱟ ᱨᱮ ᱚᱱᱟ ᱠᱚ ᱢᱮᱱ ᱞᱮᱠᱟ ᱯᱟᱹᱦᱤᱞ ᱡᱟᱢᱟᱱᱟ ᱫᱚ ᱵᱚᱞᱮ ᱪᱤᱞᱤ ᱦᱚᱸ ᱵᱟᱠᱚ ᱦᱤᱡᱩᱜ ᱠᱟᱱ ᱛᱟᱦᱮᱸᱜᱼᱟ, ᱠᱟᱞᱟ ᱯᱟᱱᱤ ᱨᱮᱭᱟᱜ ᱧᱩᱛᱩᱢ ᱛᱮ ᱵᱚᱛᱚᱨ ᱛᱮ ᱪᱤᱞᱤ ᱦᱚᱸ ᱵᱟᱠᱚ ᱦᱤᱡᱩᱜ ᱪᱟᱞᱟᱜ ᱠᱟᱱ ᱛᱟᱦᱮᱸᱜᱼᱟ᱾ ᱞᱟᱦᱟᱛᱮ ᱵᱚᱞᱮ ᱫᱟᱜ ᱜᱮ ᱛᱟᱦᱮᱸ ᱠᱟᱱᱟ ᱱᱤᱭᱟᱹ? ᱫᱟᱜ ᱜᱮ ᱛᱟᱦᱮᱸ ᱠᱟᱱᱟ, ᱡᱚᱝᱜᱚᱞ ᱡᱷᱟᱲ ᱜᱮ ᱛᱟᱦᱮᱸ ᱠᱟᱱᱟ, ᱵᱤᱨ ᱯᱟᱠᱚᱲ ᱛᱟᱦᱮᱸ ᱠᱟᱱᱟ, ᱚᱱᱟ ᱛᱚᱲᱟᱣ ᱠᱟᱛᱮ ᱩᱱ ᱠᱷᱚᱡ ᱞᱮ ᱥᱤᱭᱳᱜ ᱠᱟᱱᱟ᱾ ᱟᱪᱪᱷᱟ᱾ ᱟᱨ ᱱᱤᱛᱚᱜ ᱫᱚ, ᱱᱤᱛᱚᱜ ᱱᱩᱠᱩ ᱟᱹᱨᱡᱤ ᱯᱷᱟᱹᱨᱡᱤ ᱠᱟᱜᱚᱡᱽ ᱠᱚ ᱵᱮᱱᱟᱣ ᱦᱚᱪᱚ ᱠᱟᱫᱟ᱾ ᱚᱱᱟ ᱠᱟᱜᱚᱡᱽ ᱠᱚ ᱩᱫᱩᱜ ᱮᱫᱟ, ᱟᱨ ᱞᱮ ᱥᱤᱭᱳᱜ ᱠᱟᱱ ᱠᱷᱟᱡ ᱫᱚᱠᱚ ᱫᱟᱹᱲ ᱟᱹᱜᱩᱭᱮᱫᱟ ᱜᱩᱞᱤ ᱵᱟᱱᱫᱩᱠ ᱞᱟᱹᱭᱛᱮ᱾ ᱛᱷᱟᱱᱟ ᱛᱮᱞᱮ ᱪᱟᱞᱟᱜ ᱠᱟᱱᱟ, ᱛᱷᱟᱱᱟ ᱨᱮᱦᱚᱸ ᱵᱟᱠᱚ ᱥᱩᱱᱣᱟᱭᱮᱫ ᱛᱟᱞᱮᱭᱟ᱾ ᱢᱤᱫ ᱫᱷᱚᱢ ᱤᱧ ᱨᱮᱱ ᱠᱚᱲᱟ ᱜᱮᱠᱚ ᱫᱟᱞ ᱠᱮᱫᱮᱭᱟ, ᱛᱷᱟᱱᱟ ᱛᱮᱞᱮ ᱪᱟᱞᱟᱣ ᱮᱱᱟ᱾ ᱛᱷᱟᱱᱮᱫᱟᱨᱮ ᱢᱮᱱ ᱠᱮᱫᱟ, ᱪᱟᱢᱯᱟᱱᱚᱜᱚᱨ ᱨᱮᱱ, ᱳᱯᱤ ᱪᱟᱢᱯᱟᱱᱚᱜᱚᱨ ᱨᱮᱱ, ᱜᱚᱡ ᱯᱮᱭᱟ ᱠᱚ, ᱪᱮᱫ ᱦᱚᱸ ᱵᱟᱝ ᱦᱩᱭᱩᱜᱼᱟ᱾ ᱛᱷᱟᱱᱟᱫᱟᱨᱮ ᱢᱮᱱ ᱮᱫᱟ? ᱛᱷᱟᱱᱟᱫᱟᱨᱮ ᱢᱮᱱ ᱠᱮᱫᱟ᱾ ᱡᱚᱛᱚ ᱜᱚᱴᱟ ᱠᱩᱞᱦᱤ ᱨᱮᱞᱮ ᱪᱟᱞᱟᱣ ᱞᱮᱱᱟ, ᱱᱚᱣᱟ ᱠᱚ ᱢᱮᱛᱟᱣᱟᱫ ᱞᱮᱭᱟ᱾ ᱱᱤᱛᱚᱜ ᱟᱯᱮ ᱪᱮᱫ ᱯᱮ ᱢᱟᱝ ᱯᱮ ᱫᱚᱦᱚᱭᱮᱫᱟ ᱱᱤᱭᱟᱹ ᱵᱟᱨᱮᱛᱮ? ᱢᱟᱝ ᱞᱮ ᱢᱮᱱᱫᱟᱞᱮ ᱠᱟᱜᱚᱡᱽ ᱪᱟᱹᱦᱤ ᱱᱚᱣᱟ ᱵᱟᱲᱜᱮ ᱨᱮᱭᱟᱜ, ᱚᱛ ᱵᱟᱲᱜᱮ ᱨᱮᱭᱟᱜ, ᱵᱟᱠᱷᱟᱡ ᱫᱚ ᱵᱟᱞᱮ ᱟᱲᱟᱜᱟ᱾ ᱟᱞᱮ ᱜᱚᱡᱚᱜ ᱞᱮ ᱛᱮᱭᱟᱨ ᱜᱮᱭᱟ, ᱢᱮᱱᱠᱷᱟᱡ ᱵᱟᱞᱮ ᱟᱲᱟᱜᱟ᱾ ᱵᱟᱯᱮ ᱟᱲᱟᱜᱟ᱾ ᱟᱞᱮ ᱵᱟᱯ ᱫᱟᱫᱟ ᱫᱚ ᱵᱟᱲᱜᱮ ᱵᱟᱝ ᱦᱩᱭ ᱞᱮᱱ ᱛᱟᱠᱚᱣᱟ, ᱟᱨ ᱱᱤᱛᱚᱜ ᱫᱚ ᱪᱮᱠᱟ ᱛᱮ ᱟᱠᱚ ᱵᱟᱲᱜᱮ ᱠᱚ ᱧᱟᱢ ᱠᱮᱫᱟ? ᱟᱪᱪᱷᱟ, ᱟᱵᱮᱱ ᱯᱟᱹᱴᱤ ᱨᱚᱲ ᱞᱟᱹᱭ ᱵᱮᱱ᱾ ᱦᱮᱸ, ᱤᱧᱟᱹᱜ ᱧᱩᱛᱩᱢ ᱪᱮᱫ ᱠᱟᱱᱟ? ᱤᱧᱟᱹᱜ ᱧᱩᱛᱩᱢ ᱵᱟᱵᱩᱨᱟᱢ ᱦᱮᱢᱵᱨᱚᱢ᱾ ᱜᱨᱟᱢ ᱵᱚᱥᱚᱱᱛᱯᱩᱨ ᱨᱮ, ᱡᱮᱞᱟ ᱯᱩᱨᱱᱤᱭᱟ᱾ ᱛᱚ ᱱᱤᱭᱟᱹ ᱚᱛ ᱯᱚᱧᱪᱟᱭᱮᱛ ᱥᱤᱝᱜᱷᱤᱭᱟᱹ ᱨᱮᱱ᱾ ᱟᱪᱪᱷᱟ, ᱪᱮᱫ ᱱᱤᱭᱟᱹ ᱚᱛ ᱵᱟᱨᱮ ᱱᱤᱭᱟᱹ ᱚᱛ ᱵᱟᱨᱮ ᱛᱮᱫᱚ, ᱱᱤᱭᱟᱹ ᱚᱛ ᱫᱚ ᱟᱞᱮᱨᱮᱱ ᱵᱟᱯ ᱫᱟᱫᱟ ᱦᱟᱲᱟᱢ ᱠᱷᱚᱡ, ᱯᱩᱨᱵᱚᱡᱽ ᱠᱷᱚᱡ ᱠᱚ ᱥᱤᱭᱳᱜ ᱦᱤᱡᱩᱜ ᱠᱟᱱᱟ᱾ ᱥᱤ ᱠᱟᱛᱮ ᱦᱚᱸᱜᱼᱚᱭ ᱱᱤᱛᱚᱜ ᱫᱚ ᱵᱩᱡᱷᱟᱹᱣ ᱠᱟᱢ, ᱱᱚᱣᱟ ᱥᱤ ᱠᱟᱛᱮ ᱩᱱᱠᱩ ᱫᱚ ᱪᱮᱫ ᱠᱚ ᱠᱟᱜᱚᱡᱽ ᱠᱚ ᱵᱮᱱᱟᱣ ᱦᱚᱪᱚ ᱠᱮᱫᱟ, ᱵᱟᱠᱚ ᱵᱮᱱᱟᱣ ᱦᱚᱪᱚ ᱠᱮᱫᱟ᱾ ᱱᱤᱛᱚᱜ ᱫᱚ ᱚᱱᱟ ᱠᱟᱜᱚᱡᱽ ᱠᱚ ᱩᱫᱩᱜ ᱫᱟ, ᱯᱷᱟᱨᱡᱤ ᱠᱟᱜᱚᱡᱽ᱾ ᱟᱨ ᱚᱱᱟ ᱠᱟᱜᱚᱡᱽ ᱩᱫᱩᱜ ᱠᱟᱛᱮ ᱠᱚ ᱢᱮᱛᱟᱣᱟᱞᱮ ᱠᱟᱱᱟ, "ᱟᱞᱚᱯᱮ ᱥᱤᱭᱟ, ᱱᱚᱸᱰᱮ ᱠᱷᱚᱡ ᱫᱚ ᱚᱪᱚᱜ ᱯᱮ᱾" ᱱᱤᱭᱟᱹ ᱡᱷᱟᱜᱽᱲᱟ ᱛᱤᱱᱟᱹᱜ ᱫᱤᱱ ᱠᱷᱚᱱ ᱪᱟᱞᱟᱜ ᱠᱟᱱ ᱛᱟᱯᱮᱭᱟ? ᱡᱷᱟᱜᱽᱲᱟ ᱫᱚ ᱦᱚᱸᱜᱼᱚᱭ ᱱᱚᱛᱮ ᱥᱩᱨ ᱫᱤᱱ ᱠᱷᱚᱡ ᱪᱟᱞᱟᱜ ᱠᱟᱱ ᱛᱟᱞᱮᱭᱟ᱾ ᱞᱟᱦᱟ ᱛᱮᱫᱚ ᱠᱳᱭ ᱡᱷᱟᱜᱽᱲᱟ ᱵᱟᱝ, ᱵᱟᱯ ᱫᱟᱫᱟ ᱠᱚ ᱛᱟᱦᱮᱸ ᱠᱟᱱ ᱫᱚ ᱵᱟᱝ, ᱡᱷᱟᱜᱽᱲᱟ ᱫᱚ ᱵᱟᱝ ᱛᱟᱦᱮᱸ ᱠᱟᱱᱟ᱾ ᱟᱪᱪᱷᱟ᱾ ᱩᱱᱠᱩ ᱜᱚᱡ ᱮᱱ ᱠᱷᱟᱡ ᱢᱮᱱᱫᱟ ᱪᱟᱵᱟᱭᱮᱱᱟ, ᱩᱱᱠᱩ ᱜᱮᱥᱮᱫ ᱠᱟᱜ ᱛᱟᱦᱮᱸ, ᱪᱟᱵᱟᱭᱮᱱᱟ᱾ ᱟᱪᱪᱷᱟ᱾ ᱟᱯᱮ ᱫᱚ ᱱᱤᱛᱚᱜ ᱫᱚ ᱪᱟᱞᱟᱜ ᱯᱮ, ᱟᱯᱮ ᱵᱟᱯ ᱫᱟᱫᱟ ᱛᱟᱠᱚᱣᱟᱜ ᱵᱟᱲᱜᱮ ᱵᱟᱹᱱᱩᱜᱼᱟ᱾ ᱟᱪᱪᱷᱟ᱾ ᱦᱮᱸ, 20 ᱥᱟᱞ ᱞᱚᱜᱽ ᱵᱷᱚᱜᱽ ᱠᱷᱚᱡ ᱠᱚ ᱱᱚᱣᱟ ᱡᱷᱟᱜᱽᱲᱟ ᱥᱩᱨᱩ ᱠᱟᱱᱟ᱾ ᱟᱨ ᱧᱮᱞ ᱫᱟᱲᱮᱭᱟᱜ ᱠᱟᱱᱟ ᱯᱮ, ᱟᱸᱡᱚᱢ ᱫᱟ, ᱵᱚᱞᱮ 20 ᱥᱟᱞ ᱠᱷᱚᱱ ᱞᱟᱦᱟ ᱨᱮ ᱦᱟᱱᱛᱮ ᱠᱚ ᱥᱤᱭᱮᱫ ᱛᱟᱦᱮᱸᱜᱼᱟ ᱠᱷᱮᱛ ᱠᱚ, ᱟᱨ ᱛᱚ ᱱᱚᱛᱮ ᱡᱚ ᱠᱚ, ᱟᱨ ᱱᱩᱠᱩ ᱦᱚᱸ ᱩᱱᱟᱹᱜ ᱫᱷᱮᱭᱟᱱ ᱵᱟᱠᱚ ᱫᱚᱦᱚ ᱞᱮᱫᱟ ᱠᱷᱮᱛ ᱵᱟᱨᱮᱛᱮ, ᱟᱨ ᱫᱤᱠᱩ ᱡᱚ ᱠᱚ ᱫᱷᱮᱭᱟᱱ ᱠᱚ ᱮᱦᱚᱵ ᱱᱟ, ᱱᱤᱛᱚᱜ ᱩᱱᱠᱩ ᱫᱤᱠᱩ ᱠᱚ ᱦᱤᱡᱩᱜ ᱠᱟᱱᱟ ᱵᱟᱱᱫᱩᱠ ᱞᱟᱹᱭ ᱛᱮ᱾ ᱱᱤᱛᱚᱜ ᱟᱹᱫᱤᱵᱟᱹᱥᱤ ᱛᱟᱞᱟᱨᱮ ᱚᱱᱠᱟ, ᱟᱹᱫᱤᱵᱟᱹᱥᱤ ᱛᱟᱞᱟᱨᱮ ᱦᱟᱨᱮᱠ ᱡᱟᱭᱜᱟ ᱜᱮ ᱫᱩᱨᱜᱷᱚᱴᱚᱱᱟ ᱦᱩᱭᱩᱜ ᱠᱟᱱᱟ, ᱡᱟᱦᱟᱱᱟᱜ ᱢᱩᱥᱤᱵᱚᱛ ᱦᱩᱭᱩᱜ ᱠᱟᱱᱟ᱾ ᱟᱨ ᱱᱤᱛᱚᱜ ᱯᱮ ᱧᱮᱞ ᱫᱟᱲᱮᱭᱟᱜ ᱩᱱᱠᱩ ᱜᱚᱜᱚ ᱛᱟᱠᱚ ᱠᱚ ᱫᱩᱲᱩᱵ ᱵᱟᱲᱟ ᱟᱠᱟᱱᱟ, ᱟᱨ ᱫᱩᱲᱩᱵ ᱵᱟᱝ, ᱛᱤᱸᱜᱩ ᱵᱟᱲᱟ ᱟᱠᱟᱱᱟ ᱠᱚ᱾ ᱟᱨ ᱱᱩᱠᱩ ᱜᱚᱜᱚ ᱛᱟᱠᱚᱧ ᱠᱩᱞᱤ ᱠᱚᱣᱟ᱾ ᱡᱚᱦᱟᱨ ᱜᱮ ᱞᱟᱹᱴᱩ ᱵᱟ᱾ ᱡᱚᱦᱟᱨ ᱜᱮ᱾ ᱡᱚᱦᱟᱨ ᱜᱮ᱾ ᱟᱫᱚ ᱟᱞᱮ ᱫᱚ ᱱᱚᱜᱼᱚᱭ ᱵᱟᱲᱜᱮ ᱵᱟᱠᱚ ᱥᱤ ᱦᱚᱪᱚᱣᱟᱞᱮ ᱠᱟᱱ ᱱᱤᱛᱚᱜ᱾ ᱦᱮᱸ᱾ ᱮᱱᱟᱝ ᱜᱚᱜᱚ ᱵᱟᱵᱟ ᱛᱟᱠᱚ, ᱜᱚᱲᱚᱢ ᱦᱟᱲᱟᱢ ᱛᱟᱠᱚ ᱠᱚ ᱪᱟᱞᱟᱣ ᱡᱤᱨᱟᱹᱣ ᱮᱱᱟ᱾ ᱦᱮᱸ᱾ ᱟᱨ ᱩᱱᱠᱩᱣᱟᱜ ᱵᱩᱫᱽᱫᱷᱤ ᱵᱟᱝ ᱛᱟᱦᱮᱸ ᱞᱮᱱᱟ᱾ ᱦᱮᱸ᱾ ᱟᱨ ᱟᱞᱮᱭᱟᱜ ᱵᱩᱫᱽᱫᱷᱤ ᱦᱚᱸ ᱵᱟᱝ ᱛᱟᱦᱮᱸ ᱠᱟᱱᱟ᱾ ᱟᱨ ᱵᱟᱠᱚ ᱥᱤ ᱦᱚᱪᱚᱣᱟᱞᱮ ᱠᱟᱱᱟ ᱱᱤᱛ ᱫᱚ᱾ ᱟᱞᱮ ᱨᱮᱱ ᱜᱤᱫᱽᱨᱟᱹ ᱠᱚᱫᱚ ᱨᱮᱸᱜᱮᱡ ᱛᱮ ᱫᱤᱱᱟᱹᱢ ᱦᱤᱞᱳᱜ ᱠᱚ ᱨᱟᱜ ᱮ ᱠᱟᱱᱟ, ᱟᱞᱮ ᱦᱚᱸ ᱠᱤᱪᱨᱤᱡ ᱠᱷᱟᱹᱰᱩᱣᱟᱹ ᱪᱮᱫ ᱦᱚᱸ ᱵᱟᱹᱱᱩᱜ ᱛᱟᱞᱮᱭᱟ᱾ ᱟᱨ ᱱᱚᱣᱟ ᱵᱟᱲᱜᱮ ᱟᱞᱮ ᱵᱟᱞᱮ ᱟᱲᱟᱜᱟ, ᱜᱚᱡᱚᱜ ᱨᱮᱦᱚᱸ ᱞᱮ ᱵᱟᱞᱮ ᱟᱲᱟᱜᱟ᱾ ᱥᱚᱵ ᱫᱤᱱ ᱠᱚ ᱦᱤᱡᱩᱜ ᱠᱟᱱᱟ, ᱱᱤᱭᱟᱹ 20 ᱥᱟᱞ 25 ᱥᱟᱞ ᱠᱷᱚᱡ ᱠᱚ ᱦᱤᱡᱩᱜ ᱠᱟᱱᱟ ᱵᱟᱱᱫᱩᱠ ᱟᱱᱛᱮ, ᱟᱞᱚᱯᱮ ᱥᱤᱭᱟ᱾ ᱥᱟᱹᱨᱤᱜᱮ ᱚᱱᱟ ᱵᱟᱛᱮ ᱱᱚᱣᱟ ᱵᱟᱲᱜᱮ ᱵᱟᱹᱲᱛᱤ ᱠᱟᱱᱟ, ᱵᱟᱠᱷᱟᱡ ᱫᱚ ᱪᱟᱥᱵᱟᱥ ᱦᱩᱭ ᱠᱚᱜᱼᱟ᱾ ᱟᱪᱪᱷᱟ᱾ ᱟᱫᱚ ᱚᱱᱟ ᱤᱭᱟᱹᱛᱮ ᱱᱚᱣᱟ ᱵᱟᱲᱜᱮ ᱵᱟᱹᱲᱛᱤ ᱟᱠᱟᱱᱟ, ᱠᱷᱟᱸᱜᱷᱟᱨ ᱵᱟᱠᱚ ᱟᱲᱟᱜ ᱟᱞᱮ ᱠᱟᱱᱟ ᱥᱤ ᱞᱟᱹᱜᱤᱫ᱾ ᱟᱞᱮ ᱥᱤ ᱜᱮᱭᱟ ᱱᱚᱣᱟ ᱵᱟᱲᱜᱮ, ᱛᱤᱥ ᱦᱚᱸ ᱵᱟᱞᱮ ᱟᱲᱟᱜᱟ᱾ ᱛᱤᱥ ᱦᱚᱸ ᱵᱟᱝ᱾ ᱟᱨ ᱟᱵᱮᱱᱟᱜ ᱧᱩᱛᱩᱢ ᱪᱮᱫ ᱠᱟᱱ ᱛᱟᱢᱟ? ᱛᱟᱞᱟ ᱢᱟᱹᱭ, ᱫᱮᱵᱤ᱾ ᱫᱮᱵᱤ ᱠᱟᱱᱟᱢ? ᱵᱟᱠᱷᱟᱡ ᱫᱚᱧ ᱢᱟᱨᱰᱤ ᱠᱟᱱᱟ, ᱢᱟᱨᱰᱤ᱾ ᱚ, ᱢᱟᱨᱰᱤ ᱠᱟᱱᱟ, ᱢᱟᱨᱰᱤ ᱠᱟᱹᱱᱟᱹᱧ ᱤᱧ ᱫᱚ᱾ ᱟᱨ ᱦᱮᱸ, ᱟᱹᱰᱤ ᱟᱸᱴ ᱱᱤᱭᱟᱹ ᱜᱟᱹᱞᱛᱤᱧ ᱧᱮᱞ ᱮᱫᱟ ᱵᱚᱞᱮ, ᱟᱨ ᱟᱭᱢᱟ ᱡᱟᱭᱜᱟ ᱨᱮ ᱵᱚᱞᱮ ᱫᱮᱵᱤ ᱠᱚ ᱚᱞ ᱦᱚᱪᱚᱜ ᱠᱟᱱᱟ᱾ ᱪᱚᱞᱚ, ᱠᱳᱭ ᱵᱟᱛ ᱵᱟᱝ ᱠᱟᱱᱟ, ᱞᱟᱦᱟ ᱨᱮᱱᱟᱜ ᱛᱟᱦᱮᱸ ᱠᱟᱱᱟ᱾ ᱟᱪᱪᱷᱟ, ᱱᱚᱛᱮ ᱜᱚᱜᱚ ᱛᱟᱠᱚ ᱟᱨᱦᱚᱸ ᱧᱮᱞ ᱯᱮ ᱨᱚᱲ ᱫᱟᱲᱮᱭᱟᱜ ᱠᱟᱱᱟ᱾ ᱢᱟᱥᱮ ᱫᱤ, ᱨᱚᱲ ᱢᱮ ᱢᱤᱫ ᱵᱟᱨ ᱠᱟᱛᱷᱟ᱾ ᱵᱚᱞᱮ ᱪᱮᱫ ᱞᱮᱠᱟ ᱱᱤᱭᱟᱹ ᱠᱷᱮᱛ ᱵᱟᱨᱮᱛᱮ ᱟᱲᱟᱜᱟ ᱥᱮ ᱵᱟᱯᱮ ᱟᱲᱟᱜᱟ? ᱵᱟᱞᱮ ᱟᱲᱟᱜᱟ, ᱮᱱᱟᱱ ᱵᱟᱯ ᱫᱟᱫᱟ ᱠᱷᱚᱡ ᱠᱚ ᱥᱤᱭᱳᱜ ᱠᱟᱱᱟ, ᱟᱞᱮ ᱫᱚ ᱵᱟᱞᱮ ᱟᱲᱟᱜᱟ᱾ ᱟᱪᱪᱷᱟ᱾ ᱜᱚᱡᱚᱜ ᱨᱮᱦᱚᱸ ᱞᱮ ᱵᱟᱞᱮ, ᱚᱠᱟ ᱨᱮᱞᱮ ᱛᱟᱦᱮᱱᱟ? ᱚᱠᱟᱛᱮ ᱜᱤᱫᱟᱹᱨ ᱯᱤᱫᱟᱹᱨ ᱦᱚᱸ ᱥᱮ ᱟᱞᱮ ᱠᱚᱦᱚᱸ ᱚᱠᱟ ᱛᱮᱞᱮ ᱪᱟᱞᱟᱜᱼᱟ? ᱵᱟᱠᱷᱟᱡ ᱫᱚ, ᱵᱟᱠᱷᱟᱡ ᱫᱚ᱾ ᱦᱮᱸ, ᱵᱟᱞᱮ ᱪᱟᱞᱟᱜᱼᱟ, ᱵᱟᱞᱮ ᱟᱲᱟᱜᱟ᱾ ᱟᱨ ᱱᱟᱛᱮ ᱯᱮ ᱧᱮᱞ ᱫᱟᱲᱮᱭᱟᱜ ᱠᱟᱱᱟ ᱛᱤᱱᱟᱹᱜ ᱟᱹᱫᱤᱵᱟᱹᱥᱤ ᱛᱟᱞᱟᱨᱮ ᱵᱚᱞᱮ ᱦᱟᱨᱮᱠ ᱡᱟᱭᱜᱟ, ᱢᱤᱫ ᱡᱟᱭᱜᱟ ᱨᱮᱫᱚ ᱵᱟᱝ, ᱜᱷᱚᱴᱱᱟ ᱦᱩᱭᱩᱜ ᱠᱟᱱᱟ, ᱦᱟᱨᱮᱠ ᱡᱟᱭᱜᱟ ᱨᱮ ᱜᱷᱚᱴᱱᱟ ᱦᱩᱭᱩᱜ ᱠᱟᱱᱟ, ᱯᱮ ᱧᱮᱞ ᱫᱟᱲᱮᱭᱟᱜ ᱠᱟᱱᱟ᱾ ᱟᱨ ᱱᱚᱛᱮ ᱢᱤᱫᱴᱮᱡ ᱴᱮᱸᱜᱚᱡ ᱞᱟᱹᱭᱛᱮ ᱵᱚᱭᱦᱟ ᱢᱮᱱᱟᱭᱟ᱾ ᱫᱟ ᱵᱚᱭᱦᱟ, ᱩᱱᱟᱹᱜ ᱤᱱᱫᱽᱨᱤ ᱫᱚ ᱦᱮᱱᱟᱢᱟ ᱥᱮ? ᱟᱹᱰᱤ ᱢᱚᱴᱟ ᱴᱮᱸᱜᱚᱡ ᱮᱢ ᱥᱟᱵ ᱟᱠᱟᱫ᱾ ᱵᱚᱞᱮ, ᱪᱮᱫᱟᱜ ᱱᱤᱭᱟᱹ ᱴᱮᱸᱜᱚᱡ ᱮᱢ ᱟᱹᱜᱩ ᱠᱟᱫᱟ? ᱱᱚᱣᱟ ᱫᱚ ᱵᱟᱲᱜᱮ ᱥᱚᱢᱵᱚᱱᱫᱷᱤ ᱛᱮᱧ ᱟᱹᱜᱩ ᱟᱠᱟᱫᱼᱟ᱾ ᱵᱟᱲᱜᱮ ᱥᱚᱢᱵᱚᱱᱫᱷᱤ? ᱦᱳᱭ, ᱚᱱᱟ ᱢᱟ ᱵᱟᱠᱚ ᱥᱤ ᱦᱚᱪᱚ ᱟᱞᱮ ᱠᱟᱱᱛᱮ᱾ ᱟᱨ ᱡᱚ ᱫᱤᱠᱩ ᱩᱱᱠᱩ, ᱢᱤᱫᱴᱮᱱ ᱜᱚᱢᱠᱮ ᱢᱮᱱ ᱠᱮᱫ, ᱵᱚᱞᱮ, ᱵᱟᱱᱫᱩᱠ ᱞᱟᱹᱭ ᱛᱮ ᱦᱤᱡᱩᱜ ᱠᱟᱱᱟ᱾ ᱦᱮᱸ, ᱵᱟᱱᱫᱩᱠ ᱞᱟᱹᱭ ᱛᱮᱦᱚᱸ ᱠᱚ ᱦᱤᱡᱩᱜ ᱠᱟᱱ ᱜᱮᱭᱟ᱾ ᱟᱫᱚᱢ ᱴᱟᱨᱦᱟᱣ ᱫᱟᱲᱮᱭᱟᱜᱼᱟ ᱚᱱᱟ ᱜᱩᱞᱤ ᱦᱤᱡᱩᱜ ᱠᱷᱟᱡ? ᱮᱠᱫᱚᱢ ᱴᱟᱨᱦᱟᱣᱟ᱾ ᱦᱮᱸ᱾ ᱚᱱᱟ ᱞᱟᱹᱜᱤᱫ ᱛᱮ ᱟᱜᱼᱥᱟᱨ ᱠᱚ ᱢᱮᱱᱟᱜ ᱛᱤᱧᱟᱹ, ᱴᱮᱸᱜᱚᱡ ᱢᱮᱱᱟᱜ ᱛᱤᱧᱟᱹ᱾ ᱦᱮᱸ᱾ ᱚᱱᱟ ᱤᱭᱟᱹᱛᱮ ᱵᱚᱞᱮ ᱪᱮᱫᱟᱜ ᱵᱟᱹᱧ ᱴᱟᱨᱦᱟᱣᱟ? ᱟᱪᱪᱷᱟ᱾ ᱮᱠᱫᱚᱢ ᱴᱟᱨᱦᱟᱣ ᱫᱟᱲᱮᱭᱟᱜᱼᱟ᱾ ᱟᱫᱚ ᱤᱧ ᱦᱟᱲᱟᱢ ᱵᱟ ᱛᱟᱠᱚ ᱩᱱᱠᱩ ᱵᱟᱠᱚ ᱴᱟᱨᱦᱟᱣ ᱞᱮᱠᱷᱟᱡ ᱤᱧ ᱴᱟᱨᱦᱟᱣᱟ ᱱᱤᱛᱚᱜ᱾ ᱦᱮᱸ᱾ ᱟᱯᱮ ᱯᱮ ᱧᱮᱞ ᱠᱮᱫᱟ ᱱᱚᱰᱮᱱᱟᱜ ᱡᱚ, ᱛᱤᱱᱟᱹᱜ ᱚᱲᱟᱜ ᱦᱮᱱᱟᱜ ᱯᱮᱭᱟ? ᱠᱚᱢ ᱥᱮ ᱠᱚᱢ ᱚᱲᱟᱜ ᱦᱮᱱᱟᱜ ᱞᱮᱭᱟ 70-80 ᱚᱲᱟᱜ ᱜᱟᱱ ᱦᱮᱱᱟᱜ ᱞᱮᱭᱟ᱾ 70-80 ᱚᱲᱟᱜ? 70-80 ᱚᱲᱟᱜ᱾ ᱚ, ᱴᱷᱤᱠ ᱜᱮᱭᱟ᱾ ᱟᱯᱮ ᱧᱮᱞ ᱫᱟ ᱱᱚᱰᱮ 70-80 ᱚᱲᱟᱜ ᱢᱮᱱᱟᱜ ᱠᱚᱣᱟ, ᱠᱚᱢ ᱥᱮ ᱠᱚᱢ 200, 300, ᱟᱪᱪᱷᱟ, 700, 800 ᱦᱚᱲ ᱢᱮᱱᱟᱜ ᱠᱚᱣᱟ ᱱᱤᱭᱟᱹ ᱮᱱᱛᱮᱫ, ᱱᱤᱭᱟᱹ ᱟᱛᱳ ᱨᱮ᱾ ᱟᱯᱮ ᱧᱮᱞ ᱫᱟᱲᱮᱭᱟᱜ ᱠᱟᱱᱟ ᱡᱮ ᱵᱚᱞᱮ ᱟᱹᱫᱤᱵᱟᱹᱥᱤ ᱥᱚᱸᱜᱮ ᱛᱮᱜᱮ ᱱᱤᱭᱟᱹ ᱚᱛᱛᱟᱪᱟᱨ ᱦᱩᱭᱩᱜ ᱠᱟᱱᱟ᱾ ᱟᱜᱟᱨ ᱟᱯᱮ ᱯᱮ ᱧᱮᱞᱮᱫ ᱠᱟᱱ ᱱᱤᱭᱟᱹ ᱵᱷᱤᱰᱤᱭᱳ ᱥᱮᱭᱟᱨ ᱯᱮ, ᱱᱚᱰᱮᱱ ᱠᱚᱣᱟᱜ ᱡᱮ ᱱᱩᱠᱩ ᱯᱮ ᱜᱚᱜᱚ ᱵᱟᱵᱟ ᱵᱚᱭᱦᱟ ᱢᱤᱥᱨᱟ ᱠᱚ ᱫᱩᱲᱩᱵ ᱛᱤᱸᱜᱩ ᱟᱠᱟᱱ, ᱱᱩᱠᱩ ᱢᱤᱫᱴᱮᱡ ᱟᱥᱨᱟ ᱦᱮᱱᱟᱜ ᱛᱟᱠᱚᱣᱟ ᱡᱮ ᱵᱚᱞᱮ ᱱᱤᱭᱟᱹ ᱟᱞᱮ ᱠᱷᱮᱛ ᱟᱞᱮᱭᱟᱜ ᱵᱟᱯ ᱫᱟᱫᱟ ᱞᱮ ᱠᱷᱮᱛᱤ ᱦᱤᱡᱩᱜ ᱠᱟᱱᱟ, ᱟᱞᱮ ᱜᱮ ᱱᱤᱭᱟᱹ ᱵᱟᱞᱮ ᱠᱷᱮᱛᱤᱭᱟ, ᱟᱠᱚ ᱮᱴᱟᱜ ᱦᱚᱲ ᱨᱮᱡ ᱞᱮᱭᱟ, ᱟᱫᱚ ᱟᱞᱮ ᱜᱚᱡ ᱪᱟᱞᱟᱜ ᱟᱞᱮ, ᱮᱱᱦᱚᱸ ᱵᱟᱞᱮ ᱟᱲᱟᱜᱟ, ᱚᱱᱠᱟ ᱠᱚ ᱨᱚᱲ ᱮᱫᱟ᱾ ᱟᱯᱮ ᱯᱮ ᱧᱮᱞ ᱫᱟᱲᱮᱭᱟᱜ ᱠᱟᱱᱟ, ᱟᱨ ᱛᱤᱱᱟᱹᱜ ᱯᱮ ᱥᱮᱭᱟᱨᱟ, ᱤᱱᱟᱹᱜ ᱱᱩᱠᱩ ᱱᱤᱭᱟᱹ ᱟᱛᱳ ᱨᱮᱱ ᱦᱚᱲ ᱱᱟᱥᱮ ᱥᱟᱯᱳᱨᱴ ᱠᱚ ᱧᱟᱢᱟ᱾ ᱟᱨ ᱟᱯᱮ ᱦᱚᱸ ᱡᱤᱛᱱᱟ ᱵᱷᱤ ᱮᱱᱛᱮ ᱚᱠᱚᱭ ᱵᱩᱫᱽᱫᱷᱤᱡᱤᱵᱤ ᱦᱚᱲ ᱦᱮᱱᱟᱜ ᱯᱮᱭᱟ, ᱡᱮᱞᱮᱧ ᱨᱮᱱ ᱭᱟ ᱯᱩᱨᱱᱤᱭᱟ ᱨᱮᱱ, ᱟᱨᱟᱹᱲᱤᱭᱟ ᱨᱮᱱ ᱥᱮ ᱟᱨ ᱡᱮᱞᱟ ᱠᱟᱴᱷᱤᱭᱟᱨ ᱨᱮᱱ ᱥᱮ ᱱᱤᱭᱟᱹ ᱡᱮᱴᱟ ᱡᱮᱴᱟ ᱟᱵᱚ ᱚᱠᱟ ᱪᱷᱮᱛᱨᱚ ᱟᱵᱚ ᱦᱚᱲ ᱦᱮᱱᱟᱜ ᱵᱚᱱ, ᱱᱩᱠᱩ ᱱᱟᱥᱮ ᱜᱚᱲᱚ ᱨᱮᱱᱟᱜ ᱤᱭᱟᱹ ᱡᱟᱹᱨᱩᱨᱤ ᱠᱟᱱᱟ᱾ ᱪᱮᱫᱟᱜ ᱱᱤᱭᱟᱹ 100 ᱮᱠᱚᱲ ᱠᱷᱚᱱ ᱚᱫᱷᱤᱠ, ᱚᱱᱟ ᱦᱚᱸ ᱱᱤᱭᱟᱹ ᱡᱚᱵ ᱱᱤᱭᱟᱹ ᱯᱮ ᱧᱮᱞᱮᱫ ᱠᱟᱱ ᱱᱤᱭᱟᱹ ᱯᱟᱦᱴᱟ, ᱟᱨ ᱱᱤᱭᱟᱹ ᱟᱛᱳ ᱠᱚ ᱦᱟᱱᱟ ᱟᱹᱰᱤ ᱦᱚᱸ 100 ᱮᱠᱚᱲ ᱠᱷᱚᱱ ᱚᱫᱷᱤᱠ ᱜᱮ ᱢᱮᱱᱟᱜᱼᱟ᱾ ᱩᱱᱟᱹᱜ ᱚᱛ ᱠᱚ ᱞᱟᱹᱭ ᱮᱫᱟ᱾ ᱟᱯᱮ ᱪᱮᱫᱟᱜ ᱟᱜᱟᱨ ᱱᱩᱠᱩ ᱦᱚᱲ ᱵᱚᱱ ᱜᱚᱲᱚ ᱟᱠᱚ ᱠᱷᱟᱡ ᱫᱚ ᱟᱵᱚᱣᱟᱜ ᱟᱹᱫᱤᱵᱟᱹᱥᱤᱭᱟᱜ ᱢᱤᱫᱴᱮᱱ ᱞᱮ ᱱᱩᱠᱥᱟᱱ ᱠᱟᱱ ᱜᱮᱭᱟ᱾ ᱵᱟᱯ ᱫᱟᱫᱟ ᱠᱚ ᱠᱷᱤᱛᱤ ᱦᱤᱡᱩᱜ ᱠᱟᱱᱟ ᱠᱚ, ᱟᱨ ᱱᱩᱠᱩ ᱵᱟᱝ ᱜᱚᱲᱚ ᱟᱠᱚ ᱠᱟᱱ᱾ ᱱᱤᱛᱚᱜ ᱟᱯᱮ ᱱᱤᱭᱟᱹ ᱵᱷᱤᱰᱤᱭᱳ ᱯᱮ ᱧᱮᱞᱮᱫ ᱠᱟᱱ ᱛᱚ ᱥᱮᱭᱟᱨ ᱯᱮ, ᱪᱮᱫᱟᱜ ᱱᱩᱠᱩ ᱱᱤᱭᱟᱹ ᱠᱚ ᱠᱷᱚᱡᱚᱜ ᱠᱟᱱᱟ ᱵᱚᱞᱮ ᱟᱞᱮ ᱡᱟᱦᱟᱸ ᱞᱮᱠᱟᱛᱮ ᱱᱤᱭᱟᱹ ᱟᱞᱮ ᱠᱷᱮᱛ ᱞᱮ ᱦᱟᱹᱥᱤᱞ ᱫᱟᱲᱮᱭᱟᱜᱼᱟ, ᱟᱞᱮ ᱥᱤ ᱫᱟᱲᱮᱭᱟᱜᱼᱟ᱾ ᱥᱮ ᱟᱨ ᱩᱱᱠᱩ ᱢᱤᱫᱴᱮᱱ ᱜᱚᱜᱚ ᱡᱚᱱᱟᱭ ᱢᱮᱱ ᱠᱮᱫ ᱞᱮᱠᱟ ᱵᱚᱞᱮ ᱨᱮᱸᱜᱮᱡ ᱠᱚ ᱛᱟᱦᱮᱱ ᱠᱟᱱᱟ, ᱠᱷᱮᱛ ᱵᱟᱹᱱᱩᱜ ᱛᱟᱞᱮᱭᱟ, ᱪᱮᱫ ᱞᱮ जान जाएगा, जाएगा, जमीन नहीं छोड़ेंगे, नहीं छोड़ेंगे, नहीं छोड़ेंगे, नहीं छोड़ेंगे, नहीं छोड़ेंगे। जान जाएगा, जाएगा, लेकिन जमीन को ᱥᱟᱵᱥᱠᱨᱟᱭᱤᱵ ᱯᱮ ᱤᱭᱩᱴᱩᱵᱽ ᱨᱮ ᱟᱨ ᱯᱷᱮᱥᱵᱩᱠ ᱯᱮᱡᱽ ᱨᱮ ᱯᱷᱚᱞᱳᱭ ᱛᱤᱧ ᱯᱮ, ᱡᱟᱥᱮ ᱤᱧ ᱦᱚᱸ ᱜᱚᱲᱚᱧ ᱧᱟᱢ, ᱥᱟᱯᱳᱨᱴ ᱤᱧ ᱧᱟᱢ, ᱱᱤᱝᱠᱟᱱ ᱱᱤᱝᱠᱟᱱ ᱠᱷᱚᱵᱚᱨ ᱟᱯᱮ ᱛᱟᱞᱟᱨᱮᱧ ᱟᱹᱜᱩ ᱫᱟᱲᱮᱭᱟᱜᱼᱟ᱾ ᱢᱟ ᱛᱚᱵᱮ ᱟᱨᱦᱚᱸᱧ ᱧᱟᱯᱟᱢᱟ ᱮᱴᱟᱜ ᱵᱷᱤᱰᱤᱭᱳ ᱨᱮ᱾ ᱥᱟᱱᱟᱢ ᱠᱚ ᱥᱟᱹᱜᱩᱱ ᱡᱚᱦᱟᱨ᱾ ᱛᱚ ᱵᱷᱤᱰᱤᱭᱳ ᱠᱚᱫᱚ ᱵᱚᱱ ᱧᱮᱞ ᱠᱮᱫ ᱜᱮᱭᱟ᱾ ᱛᱟᱦᱚᱞᱮ ᱪᱮᱫ ᱠᱷᱟᱹᱛᱤᱨ ᱱᱩᱱᱟᱹᱜ ᱯᱚᱣᱟᱨ ᱠᱚ ᱧᱟᱢ ᱮᱫᱟ ᱱᱩᱠᱩ ᱫᱤᱠᱩ ᱪᱷᱟᱹᱛᱤᱠ ᱠᱚ? ᱪᱤᱠᱟᱹᱛᱮ ᱱᱩᱱᱟᱹᱜ ᱠᱚ ᱤᱪᱪᱷᱟᱹ ᱢᱚᱛᱚ ᱠᱚ ᱪᱟᱞᱟᱣᱮᱫ ᱵᱚᱱᱟ? ᱠᱟᱨᱚᱱ ᱫᱚ ᱟᱵᱚᱣᱟᱜ ᱡᱩᱢᱤᱫ ᱵᱟᱹᱱᱩᱜ ᱛᱟᱵᱚᱱᱟ᱾ ᱡᱩᱢᱤᱫ ᱦᱩᱭᱩᱜ ᱠᱟᱱᱟ ᱟᱥᱚᱞ᱾ ᱡᱩᱢᱤᱫ ᱪᱷᱟᱲᱟ ᱫᱚ ᱪᱮᱫ ᱦᱚᱸ ᱥᱚᱢᱵᱷᱚᱵ ᱵᱟᱝ ᱠᱟᱱ ᱛᱟᱵᱚᱱᱟ᱾ ᱟᱵᱚ ᱟᱹᱛᱩ ᱟᱹᱛᱩ ᱵᱚᱱ ᱦᱤᱝᱥᱟᱹ ᱦᱤᱝᱥᱤᱜ ᱠᱟᱱᱟ᱾ ᱪᱮᱫᱟᱜ ᱵᱚᱱ ᱦᱤᱝᱥᱟᱹ ᱦᱤᱝᱥᱤᱜ ᱠᱟᱱᱟ? ᱟᱹᱛᱩ ᱟᱹᱛᱩ ᱦᱤᱝᱥᱟᱹ ᱦᱤᱝᱥᱤ ᱠᱟᱛᱮ ᱪᱮᱫ ᱞᱟᱵᱷ ᱦᱩᱭᱩᱜ ᱠᱟᱱ ᱛᱟᱵᱚᱱᱟ? ᱟᱵᱚ ᱦᱤᱝᱥᱟᱹ ᱦᱤᱝᱥᱤ ᱠᱷᱟᱹᱯᱟᱹᱨᱤ ᱛᱟᱯᱟᱢ ᱠᱟᱛᱮ ᱫᱤᱠᱩ ᱪᱷᱟᱹᱛᱤᱠ ᱠᱚ ᱚᱱᱟ ᱨᱮᱱᱟᱜ ᱯᱷᱟᱭᱫᱟ ᱠᱚ ᱞᱩᱴᱟᱹᱣ ᱨᱮᱱᱟᱜ ᱠᱚ ᱪᱮᱥᱴᱟᱭᱟ᱾ ᱡᱚᱢᱤ ᱡᱟᱭᱜᱟ ᱠᱚ ᱫᱚᱠᱷᱚᱞᱮᱫ ᱛᱟᱵᱚᱱᱟ ᱠᱚ, ᱡᱷᱚᱛᱚ ᱠᱤᱪᱷᱩ ᱨᱮᱱᱟᱜ ᱠᱚ ᱯᱷᱟᱭᱫᱟ ᱠᱚ ᱞᱩᱴ ᱮᱫᱟ᱾ ᱟᱵᱚᱣᱟᱜ ᱫᱤᱥᱚᱢ ᱠᱟᱱᱟ ᱡᱮᱦᱮᱛᱩ, ᱟᱵᱚ ᱨᱟᱡᱽ ᱫᱚᱨᱠᱟᱨ ᱠᱟᱱ ᱛᱟᱦᱮᱱᱟ᱾ ᱟᱵᱚᱣᱟᱜ ᱫᱤᱥᱚᱢ, ᱟᱵᱚᱣᱟᱜ ᱨᱟᱡᱽ ᱪᱟᱞᱟᱣ ᱞᱟᱹᱠᱛᱤ ᱛᱟᱦᱮᱸ ᱠᱟᱱᱟ, ᱠᱤᱱᱛᱩ ᱟᱵᱚ ᱟᱵᱚ ᱵᱚᱱ ᱦᱤᱝᱥᱟᱹ ᱦᱤᱝᱥᱤᱜ ᱠᱟᱱᱟ, ᱠᱷᱟᱹᱯᱟᱹᱨᱤ ᱛᱟᱯᱟᱢᱚᱜ ᱠᱟᱱᱟ, ᱚᱱᱟ ᱛᱟᱞᱟᱨᱮ ᱫᱤᱠᱩ ᱪᱷᱟᱹᱛᱤᱠ ᱠᱚ ᱯᱷᱟᱭᱫᱟ ᱠᱚ ᱞᱩᱴ ᱮᱫᱟ᱾ ᱛᱚ ᱱᱚᱝᱠᱟ ᱠᱟᱛᱮ ᱛᱤᱱ ᱫᱤᱱ ᱵᱚᱱ ᱛᱟᱦᱮᱱᱟ ᱟᱵᱚ? ᱛᱤᱱ ᱫᱤᱱ ᱵᱚᱱ ᱵᱟᱧᱪᱟᱜᱼᱟ? ᱥᱟᱱᱟᱢ ᱦᱚᱲ ᱡᱩᱢᱤᱫᱚᱜᱼᱟ ᱵᱚᱱ, ᱦᱤᱝᱥᱟᱹ ᱦᱤᱝᱥᱤ ᱵᱟᱵᱚᱱ ᱫᱚᱦᱚᱭᱟ ᱟᱵᱚ ᱟᱵᱚ ᱛᱟᱞᱟᱨᱮ᱾ ᱟᱜᱼᱥᱟᱨ ᱠᱟᱹᱯᱤ ᱠᱚᱵᱚᱱ ᱵᱮᱱᱟᱣ ᱛᱟᱵᱚᱱᱟ, ᱚᱱᱠᱟ ᱞᱮᱠᱟ ᱵᱚᱱ ᱡᱩᱢᱤᱫᱚᱜᱼᱟ, ᱚᱱᱠᱟ ᱞᱮᱠᱟᱱ ᱫᱟᱲᱮᱭᱟᱱ ᱦᱚᱲ ᱵᱚᱱ ᱵᱮᱱᱟᱜᱼᱟ᱾ ᱟᱵᱚᱣᱟᱜ ᱠᱚᱢᱡᱩᱨᱤ ᱪᱮᱫ ᱛᱟᱵᱚᱱ, ᱚᱱᱟ ᱵᱚᱱ ᱵᱩᱡᱽ ᱧᱟᱢ ᱛᱟᱵᱚᱱᱟ, ᱟᱨ ᱵᱩᱡᱽ ᱠᱟᱛᱮ ᱚᱱᱠᱟ ᱞᱮᱠᱟ ᱵᱚᱱ ᱥᱩᱫᱷᱟᱹᱨᱚᱜᱼᱟ, ᱟᱨ ᱡᱷᱚᱛᱚ ᱦᱚᱲ ᱵᱚᱱ ᱡᱩᱢᱤᱫᱚᱜᱼᱟ᱾ ᱟᱵᱚᱣᱟᱜ ᱡᱩᱢᱤᱫ ᱫᱟᱲᱮ ᱵᱟᱹᱱᱩᱜ ᱠᱷᱟᱹᱛᱤᱨ ᱜᱮ ᱟᱵᱚ ᱱᱚᱝᱠᱟ ᱫᱤᱠᱩ ᱪᱷᱟᱹᱛᱤᱠ ᱠᱚ ᱤᱪᱪᱷᱟᱹ ᱢᱚᱛᱚ ᱠᱚ ᱠᱷᱟᱴᱟᱣᱮᱫ ᱵᱚᱱᱟ᱾ ᱱᱤᱭᱟᱹ ᱵᱚᱱ ᱫᱤᱥᱟᱹ ᱫᱚᱦᱚ ᱠᱟᱜ ᱵᱚᱱ ᱡᱮ ᱟᱵᱚᱣᱟᱜ ᱫᱤᱥᱚᱢ ᱠᱟᱱᱟ, ᱟᱵᱚᱣᱟᱜ ᱨᱟᱡᱽ ᱪᱟᱞᱟᱣ ᱞᱟᱹᱠᱛᱤ᱾ ᱠᱤᱱᱛᱩ ᱫᱤᱠᱩ ᱪᱷᱟᱹᱛᱤᱠ ᱚᱠᱟ ᱠᱷᱚᱱ ᱠᱚ ᱦᱮᱡ ᱮᱱᱟ, ᱱᱤᱛᱚᱜ ᱠᱚ ᱨᱟᱡᱽ ᱮᱫᱟ ᱟᱵᱚᱣᱟᱜ ᱫᱤᱥᱚᱢ ᱨᱮ᱾ ᱛᱚ ᱟᱵᱚ ᱟᱵᱚ ᱠᱷᱟᱹᱯᱟᱹᱨᱤ ᱛᱟᱯᱟᱢ ᱠᱟᱛᱮ ᱪᱮᱫ ᱞᱟᱵᱷ ᱛᱟᱵᱚᱱ? ᱟᱵᱚ ᱟᱵᱚ ᱠᱷᱟᱹᱯᱟᱹᱨᱤ ᱛᱟᱯᱟᱢ ᱠᱟᱛᱮ ᱞᱟᱵᱷ ᱫᱚ ᱵᱟᱹᱱᱩᱜ ᱛᱟᱵᱚᱱᱟ᱾ ᱛᱚ ᱥᱟᱱᱟᱢ ᱦᱚᱲ ᱵᱚᱱ ᱢᱤᱫᱚᱜᱼᱟ, ᱦᱤᱝᱥᱟᱹ ᱦᱤᱝᱥᱤ ᱵᱚᱱ ᱪᱟᱵᱟᱭ ᱛᱟᱵᱚᱱᱟ, ᱟᱹᱛᱩ ᱟᱹᱛᱩ ᱦᱤᱝᱥᱟᱹ ᱦᱤᱝᱥᱤ ᱵᱟᱝ ᱵᱚᱱ ᱫᱚᱦᱚᱭᱟ᱾ ᱚᱱᱠᱟ ᱫᱚ ᱡᱷᱚᱛᱚ ᱦᱚᱲᱟᱜ ᱜᱮ ᱠᱟᱛᱷᱟ ᱠᱚ ᱵᱟᱝ ᱯᱚᱴᱟᱜᱼᱟ, ᱠᱤᱱᱛᱩ ᱛᱚᱵᱩ ᱮᱰᱡᱟᱥᱴ ᱠᱟᱛᱮ ᱛᱟᱦᱮᱱ ᱦᱩᱭᱩᱜ ᱛᱟᱵᱚᱱᱟ ᱡᱷᱚᱛᱚ ᱟᱵᱚ ᱢᱤᱫ ᱥᱟᱶ᱾ ᱠᱟᱨᱚᱱ ᱮᱰᱡᱟᱥᱴ ᱠᱟᱛᱮ ᱟᱵᱚ ᱵᱟᱝ ᱵᱚᱱ ᱛᱟᱦᱮᱸ ᱞᱮᱱᱠᱷᱟᱱ ᱫᱚ ᱱᱚᱝᱠᱟ ᱫᱤᱠᱩ ᱪᱷᱟᱹᱛᱤᱠ ᱠᱚ ᱯᱷᱟᱭᱫᱟ ᱠᱚ ᱞᱩᱴᱮᱫ ᱛᱟᱵᱚᱱᱟ, ᱟᱨ ᱟᱵᱚ ᱵᱚᱱ ᱨᱮᱸᱜᱮᱡ ᱪᱟᱵᱟᱜ ᱠᱟᱱᱟ, ᱨᱮᱸᱜᱮᱡ ᱱᱟᱪᱟᱨ ᱠᱟᱛᱮ ᱵᱚᱱ ᱛᱟᱦᱮᱱ ᱠᱟᱱᱟ᱾ ᱛᱚ ᱚᱱᱟᱜᱤᱧ ᱢᱮᱱᱟ, ᱥᱟᱱᱟᱢ ᱫᱤᱥᱚᱢ ᱦᱚᱲ ᱠᱚ ᱡᱩᱢᱤᱫᱚᱜ ᱛᱟᱵᱚᱱ ᱯᱮ᱾ ᱛᱚ ᱡᱩᱢᱤᱫᱚᱜ ᱛᱟᱵᱚᱱ ᱯᱮ, ᱦᱤᱝᱥᱟᱹ ᱦᱤᱝᱥᱤ ᱵᱚᱱ ᱵᱟᱹᱜᱤᱭᱟ, ᱡᱩᱢᱤᱫ ᱨᱮᱱᱟᱜ ᱵᱚᱱ ᱪᱮᱥᱴᱟᱭᱟ᱾ ᱪᱚᱞᱚ ᱛᱟᱦᱚᱞᱮ ᱱᱚᱣᱟ ᱵᱷᱤᱰᱤᱭᱳ ᱫᱚ ᱱᱤᱱᱟᱹᱜ ᱫᱷᱟᱹᱵᱤᱡ ᱛᱟᱦᱮᱸ ᱠᱟᱱᱟ᱾ ᱛᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱥᱟᱱᱟᱢ ᱠᱚᱜᱮ ᱞᱮᱥᱟᱲᱦᱮᱫ ᱛᱮ ᱜᱚᱰ ᱡᱚᱦᱟᱨ᱾